ᱟᱸᱡᱚᱢ ᱢᱮ ᱥᱮ, ᱟᱸᱡᱚᱢ ᱢᱮ᱾ ᱪᱷᱟᱲᱟ ᱪᱮᱫ ᱤᱧ ᱢᱮᱛᱟᱢᱟ, ᱭᱟ ᱢᱟᱹᱴᱠᱩ, ᱚᱠᱟᱛᱮᱢ ᱫᱟᱹᱲ ᱠᱟᱜᱼᱟ ᱢᱟᱥᱮ ᱞᱟᱹᱭ ᱢᱮ? ᱤᱧ ᱫᱚ ᱜᱚᱡ ᱦᱚᱪᱚᱧ ᱢᱮ᱾ ᱦᱮᱸ? ᱤᱧ ᱫᱚ ᱜᱩᱡᱩᱜ ᱜᱮ, ᱤᱧ ᱫᱚ ᱵᱟᱵᱟ ᱨᱚᱦᱮᱫ ᱤᱧ ᱫᱚ ᱵᱟᱹᱧ ᱥᱟᱦᱟᱣ ᱫᱟᱲᱮᱭᱟᱜᱼᱟ᱾ ᱛᱮᱦᱮᱧ ᱮᱢ ᱜᱚᱡ ᱩᱛᱟᱹᱨᱚᱜᱼᱟ? ᱜᱚᱡ ᱩᱛᱟᱹᱨᱚᱜ ᱟᱹᱧ᱾ ᱠᱷᱟᱹᱞᱤ ᱦᱮᱪᱚᱝ ᱫᱟᱨᱮ ᱜᱤᱧ ᱯᱟᱸᱡᱟᱭᱟ, ᱡᱟᱦᱟᱸ ᱛᱤᱱᱟᱹᱜ ᱨᱮ ᱫᱟᱹᱲ ᱠᱟᱛᱮ ᱛᱟᱹᱯᱤᱧ ᱜᱩᱡᱩᱜᱼᱟ ᱚᱱᱟ ᱦᱮᱪᱚᱝ ᱫᱟᱨᱮ᱾ ᱢᱟᱱᱮ ᱪᱮᱫ, ᱦᱮᱪᱚᱝ ᱫᱟᱨᱮ ᱨᱮ ᱟᱢ ᱜᱩᱡᱩᱜ ᱥᱟᱱᱟᱭᱮᱫ ᱢᱮᱭᱟ? ᱜᱩᱡᱩᱜ ᱟᱹᱧ᱾ ᱯᱟᱹᱥᱤ ᱠᱟᱛᱮ? ᱵᱟᱵᱟ ᱨᱚᱦᱮᱫ ᱤᱧ ᱵᱟᱹᱧ ᱥᱟᱦᱟᱣ ᱫᱟᱲᱮᱭᱟᱜᱼᱟ, ᱤᱧ ᱪᱮᱫ ᱮ ᱢᱮᱛᱟᱜ ᱢᱮᱭᱟ ᱢᱟᱥᱮ? ᱥᱟᱢᱟᱱᱱᱚ ᱩᱱᱤ ᱯᱟᱹᱴᱷᱤ ᱢᱮᱨᱚᱢ ᱵᱚᱱ ᱟᱹᱜᱩ ᱠᱟᱫᱟ᱾ ᱦᱮᱸ᱾ ᱩᱱᱤ ᱪᱮᱫᱟᱜ ᱵᱟᱹᱧ ᱴᱷᱚᱠᱟᱣ ᱦᱚᱴᱚ ᱟᱫᱮᱭᱟ? ᱤᱥ, ᱚᱱᱟ ᱠᱷᱟᱹᱛᱤᱨ ᱮ ᱨᱚᱦᱮᱫ ᱠᱮᱫ ᱢᱮᱭᱟ᱾ ᱭᱟ, ᱚᱱᱟ ᱢᱮᱱᱛᱮ ᱟᱫᱚᱢ ᱜᱩᱡᱩᱜᱼᱟ? ᱟᱫᱚ ᱢᱮᱛᱟᱹᱧ ᱠᱟᱱᱟ, ᱟᱢ ᱢᱟ ᱵᱟᱯᱞᱟ ᱦᱚᱸ ᱵᱟᱢ ᱵᱟᱯᱞᱟᱜ, ᱥᱮ ᱟᱢ ᱠᱟᱹᱢᱤ ᱦᱚᱸ ᱵᱟᱢ ᱪᱷᱩᱴᱟᱹᱜ᱾ ᱟᱫᱚ ᱪᱮᱫ ᱠᱷᱟᱹᱛᱤᱨ ᱟᱹᱵᱤᱱ ᱫᱚ ᱢᱮᱱᱟᱜ ᱵᱤᱱ ᱵᱟᱨ ᱵᱚᱭᱦᱟ ᱠᱟᱛᱮ ᱢᱟᱥᱮ? ᱟᱸᱡᱚᱢ ᱢᱮ, ᱟᱞᱚ, ᱟᱸᱡᱚᱢ ᱢᱮ, ᱤᱧ ᱟᱢᱟᱜ ᱫᱩᱠᱤᱧ ᱵᱩᱡᱷᱟᱹᱣ᱾ ᱦᱮᱸ᱾ ᱭᱟ, ᱢᱟᱨᱟᱝ ᱫᱟᱫᱟ ᱦᱮᱱᱟᱭ ᱛᱩᱞᱩᱡ ᱟᱢ ᱫᱚ ᱟᱞᱚᱢ ᱠᱚᱥᱴᱚᱜᱼᱟ ᱩᱱᱟᱹᱜ ᱫᱚ, ᱵᱩᱡᱷᱟᱹᱣ᱾ ᱢᱟᱨᱟᱝ ᱫᱟᱫᱟᱜ ᱠᱟᱱᱟᱭ᱾ ᱭᱟ, ᱟᱞᱟᱝ ᱫᱚᱞᱟᱝ ᱥᱚᱢᱟᱱ ᱜᱮᱫᱚ, ᱠᱷᱟᱹᱞᱤ ᱤᱧ ᱚᱠᱟ ᱞᱮᱠᱟ, ᱟᱢ ᱦᱚᱸ ᱚᱱᱠᱟᱱ ᱜᱮᱭᱟᱢ ᱵᱟᱲᱟᱭ ᱫᱚ᱾ ᱠᱷᱟᱹᱞᱤ ᱥᱚᱢᱟᱱ ᱜᱮᱭᱟᱞᱟᱝ᱾ ᱟᱫᱚ? ᱭᱟ, ᱤᱧᱤᱧ ᱢᱟᱨᱟᱝᱟ, ᱢᱤᱫᱴᱮᱡ ᱫᱟᱫᱟ ᱢᱮᱱᱛᱮ ᱦᱚᱸ ᱵᱟᱢ ᱠᱷᱟᱹᱛᱤᱨᱤᱧᱟ᱾ ᱦᱮᱸ, ᱢᱟᱨᱟᱝ ᱜᱚᱫ ᱟᱠᱟᱱᱟᱢ᱾ ᱭᱟ, 2 ᱥᱮᱠᱮᱱᱰ ᱜᱮ ᱠᱷᱟᱹᱞᱤ ᱢᱟᱲᱟᱝ᱾ ᱭᱟ, ᱵᱟᱢ ᱴᱷᱤᱠᱟᱹ ᱞᱮᱜᱼᱟ᱾ ᱡᱚᱱᱢᱚ ᱡᱚᱦᱚᱜ ᱫᱚ ᱟᱢᱟᱜ ᱡᱟᱸᱜᱟ ᱥᱟᱵ ᱠᱟᱛᱮ ᱜᱮᱞᱟᱝ ᱡᱚᱱᱢᱚ ᱞᱮᱱ ᱫᱚ᱾ ᱤᱧ ᱫᱚ ᱟᱢ ᱯᱟᱹᱪᱷᱞᱟᱹ ᱯᱟᱹᱪᱷᱞᱟᱹ ᱛᱮ ᱵᱟᱢ ᱴᱷᱤᱠᱟᱹ ᱞᱮᱫᱤᱧᱟ᱾ ᱟᱪᱪᱷᱟ, ᱢᱟᱱᱮ 2 ᱥᱮᱠᱮᱱᱰ ᱜᱤᱧ ᱢᱟᱨᱟᱝᱟ᱾ ᱟᱫᱚ, 2 ᱥᱮᱠᱮᱱᱰ ᱜᱮ᱾ ᱚᱱᱟ ᱠᱷᱟᱹᱛᱤᱨ ᱟᱢ ᱦᱚᱸ ᱢᱤᱢᱤᱫ ᱫᱷᱟᱣ ᱫᱚ ᱢᱟᱨᱟᱝ ᱢᱮᱱᱛᱮ ᱜᱮᱢ ᱵᱷᱟᱹᱵᱤ᱾ ᱯᱩᱨᱟᱹ ᱚᱱᱠᱟ ᱜᱤᱧ ᱵᱷᱟᱹᱵᱤ ᱜᱚᱫᱚᱜᱼᱟ, ᱵᱩᱡᱷᱟᱹᱣ ᱠᱮᱫᱟᱢ? ᱭᱟ, 2 ᱥᱮᱠᱮᱱᱰ ᱨᱮᱦᱚᱸ ᱛᱚᱧ ᱢᱟᱨᱟᱝ ᱜᱮᱭᱟ, ᱢᱤᱫᱴᱮᱡ ᱠᱟᱛᱷᱟ ᱵᱟᱢ ᱵᱩᱡᱷᱟᱹᱣᱟ᱾ ᱦᱚᱸ, ᱡᱟᱦᱟᱸ ᱠᱟᱱ ᱜᱮ ᱚᱱᱟ ᱫᱚ᱾ ᱦᱮᱸ᱾ ᱵᱩᱡᱷᱟᱹᱣ ᱠᱮᱜᱼᱟᱢ? ᱦᱮᱸ᱾ ᱜᱚᱡ ᱯᱷᱚᱡ ᱫᱚ ᱟᱞᱚᱢ ᱜᱩᱡᱩᱜᱼᱟ, ᱵᱩᱡᱷᱟᱹᱣ᱾ ᱤᱧᱤᱧ ᱵᱟᱰᱟᱭ ᱜᱮᱭᱟ, ᱯᱷᱳᱱ ᱠᱚᱛᱮ ᱨᱚᱯᱚᱲᱚᱜ ᱤᱧ ᱟᱸᱡᱚᱢ ᱠᱟᱜ ᱢᱮᱭᱟ, ᱚᱠᱚᱭ ᱠᱩᱲᱤ ᱯᱮᱲᱟᱢ ᱠᱟᱛᱷᱟᱭ ᱠᱟᱱ ᱛᱟᱦᱮᱸᱫ? ᱭᱟ, ᱩᱱᱤ ᱠᱩᱲᱤ ᱵᱟᱝ? ᱦᱳᱭ᱾ ᱤᱧ ᱞᱟᱹᱭᱟᱢᱟ ᱥᱮ ᱵᱟᱝ? ᱭᱟ, ᱞᱟᱹᱭ ᱢᱮ, ᱟᱸᱡᱚᱢ ᱢᱮ, ᱜᱚᱲᱚᱣᱟᱢ ᱢᱮ᱾ ᱭᱟ, ᱟᱹᱜᱩᱭ ᱢᱮ᱾ ᱭᱟ, ᱩᱱᱠᱩ ᱢᱟ ᱟᱵᱚ ᱡᱟᱹᱛᱤ ᱠᱩᱲᱤ ᱢᱟ ᱵᱟᱝ ᱠᱷᱟᱱ ᱫᱚᱠᱚ ᱚᱲᱟᱭ ᱠᱚ᱾ ᱟᱵᱚ ᱡᱟᱹᱛᱤ ᱠᱩᱲᱤ? ᱦᱳᱭ, ᱭᱟ, ᱵᱟᱝ ᱠᱟᱱᱟᱭ ᱚᱲᱟᱭ ᱠᱚ᱾ ᱦᱮᱸ? ᱵᱟᱝ ᱠᱟᱱᱟᱭ᱾ ᱪᱤᱞᱤ ᱟᱭ? ᱭᱟ, ᱫᱤᱠᱩ ᱟᱭ᱾ ᱠᱤᱥᱚᱴᱟ ᱵᱟᱴᱚᱴᱟ᱾ ᱠᱤᱥᱚᱴᱟ ᱵᱟᱴᱚᱴᱟ᱾ ᱭᱟ, ᱚᱱᱠᱟᱱᱤᱡ ᱮᱢ ᱯᱚᱴᱟᱣ ᱠᱮᱫᱟ? ᱭᱟ, ᱟᱹᱰᱤ ᱦᱮᱱᱰᱥᱚᱢ ᱠᱚᱲᱟ ᱜᱮ ᱫᱚ᱾ ᱡᱟᱦᱟᱸ ᱠᱟᱱ ᱜᱮ, ᱡᱟᱦᱟᱸ ᱠᱟᱱ ᱜᱮ, ᱴᱷᱤᱠ ᱜᱮᱭᱟ, ᱢᱤᱫᱴᱟᱝ ᱞᱟᱝ ᱠᱟᱹᱢᱤᱭᱟ᱾ ᱟᱢ ᱢᱟ 2 ᱥᱮᱠᱮᱱᱰ, 2 ᱥᱮᱠᱮᱱᱰᱚᱜ ᱠᱟᱱᱟᱢ᱾ ᱦᱮᱸ᱾ ᱦᱮᱸ, ᱟᱢ ᱦᱚᱸ ᱢᱟᱨᱟᱝ ᱢᱤᱢᱤᱫ ᱫᱷᱟᱣ ᱮᱢ ᱵᱷᱟᱹᱵᱤᱜ ᱠᱟᱱᱟ᱾ ᱦᱮᱸ᱾ ᱛᱚᱵᱮ ᱢᱤᱫᱴᱟᱝ ᱫᱤᱱ ᱨᱮᱞᱟᱝ ᱟᱹᱜᱩ ᱠᱮᱫᱟ᱾ ᱢᱤᱫᱴᱟᱝ ᱫᱤᱱ ᱨᱮ? ᱤᱧ ᱦᱚᱸ ᱚᱱᱠᱟ ᱪᱷᱤᱞᱟᱹ ᱢᱤᱞᱟᱹ ᱤᱧ ᱯᱚᱴᱟᱣ ᱠᱮᱫᱟ᱾ ᱪᱷᱤᱞᱟᱹ ᱢᱤᱞᱟᱹ? ᱦᱮᱸ᱾ ᱢᱟᱱᱮ ᱪᱤᱞᱤᱭᱟ? ᱠᱷᱟᱪᱪᱷᱤᱞᱟᱹ, ᱠᱷᱟᱪᱪᱷᱤ ᱱᱟ ᱱᱟᱪᱪᱷᱤ, ᱚᱱᱮ ᱚᱱᱠᱟ᱾ ᱫᱤᱠᱩ ᱜᱮ ᱵᱩᱡᱷᱟᱹᱣ᱾ ᱟᱹᱰᱤ ᱠᱚᱲᱟ, ᱦᱳᱭ᱾ ᱠᱚᱲᱟ ᱠᱚᱫᱚ ᱚᱱᱟ ᱜᱮ᱾ ᱦᱳᱭ᱾ ᱟᱪᱪᱷᱟ, ᱴᱷᱤᱠ ᱜᱮᱭᱟ ᱛᱚᱵᱮ, ᱦᱮᱸ᱾ ᱜᱩᱡᱩᱜ ᱫᱚ ᱵᱟᱹᱜᱤ ᱢᱮ᱾ ᱵᱟᱝ, ᱟᱫᱚ ᱚᱱᱟ ᱫᱚᱧ ᱦᱤᱲᱤᱧ ᱩᱛᱟᱹᱨ᱾ ᱦᱤᱲᱤᱧ ᱩᱛᱟᱹᱨ ᱠᱟᱜᱼᱟ᱾ ᱦᱤᱲᱤᱧ ᱩᱛᱟᱹᱨ ᱠᱮᱫᱟᱹᱧ᱾ ᱥᱮᱱ ᱩᱛᱟᱹᱨᱚᱜᱼᱟ ᱞᱟᱝ᱾ ᱵᱟᱹᱜᱤᱢ ᱞᱟᱜᱟ ᱛᱤᱭᱳᱜ ᱠᱮᱫᱟ ᱢᱮᱱᱛᱮᱧ ᱦᱤᱲᱤᱧ ᱠᱮᱫᱟ᱾ ᱵᱟᱠᱷᱟᱡ ᱫᱚᱢ ᱜᱚᱡ ᱩᱛᱟᱹᱨ ᱠᱚᱜᱼᱟ ᱵᱟᱭᱟ᱾ ᱜᱚᱡ, ᱜᱚᱡ᱾ ᱛᱮᱦᱮᱧ ᱜᱮ ᱵᱟᱠᱷᱟᱡ ᱞᱟᱝ ᱥᱮᱱᱚᱜᱼᱟ᱾ ᱟᱹᱜᱩ? ᱟᱹᱜᱩ ᱠᱤᱱᱟ ᱞᱟᱝ? ᱯᱷᱳᱱ ᱛᱮ ᱞᱟᱹᱭᱟᱭ ᱠᱤᱱ᱾ ᱟᱪᱪᱷᱟ, ᱴᱷᱤᱠ ᱜᱮᱭᱟ᱾ ᱟᱢ ᱯᱷᱳᱱ ᱛᱮ ᱟᱢᱤᱡ ᱞᱟᱹᱭᱟᱭ ᱢᱮ ᱧᱟᱯᱟᱢ, ᱤᱧ ᱦᱚᱸ ᱧᱟᱯᱟᱢ ᱤᱧ ᱞᱟᱹᱭᱟᱭ ᱠᱟᱱᱟ᱾ ᱢᱤᱫ ᱛᱮᱞᱟᱝ ᱟᱹᱜᱩ ᱠᱤᱱᱟ ᱢᱤᱫ ᱛᱮ ᱚᱲᱟᱜ ᱞᱟᱝ ᱱᱚᱰᱮ ᱞᱟᱝ ᱥᱟᱢᱵᱟᱣ᱾ ᱦᱚᱸ, ᱤᱱᱟᱹ ᱯᱚᱨᱮ ᱩᱱᱤ ᱵᱟᱵᱟ ᱨᱟᱹᱜᱤ ᱚᱠᱟ ᱞᱮᱠᱟ ᱧᱮᱞ ᱢᱮ, ᱚᱠᱟ ᱞᱮᱠᱟ ᱫᱤᱱ ᱜᱮ ᱞᱟᱹᱭᱟ, ᱵᱟᱯᱞᱟ, ᱵᱟᱯᱞᱟ᱾ ᱦᱚᱸ᱾ ᱵᱟᱨᱭᱟ ᱠᱤᱢᱤᱱ ᱢᱤᱫ ᱫᱷᱟᱣ ᱛᱮ ᱡᱚᱠᱷᱚᱱ ᱵᱟᱹᱦᱩ ᱠᱤᱢᱤᱱᱮ ᱧᱮᱞ ᱠᱤᱧᱟ, ᱦᱩᱸᱥ ᱩᱰᱟᱹᱜ ᱛᱟᱭᱟ᱾ ᱟᱫᱚ ᱛᱤᱱᱟᱹᱜ ᱠᱷᱟᱹᱞᱤ ᱩᱱᱤ ᱢᱤᱫᱴᱟᱝ ᱢᱮᱨᱚᱢ, ᱡᱚᱛᱚ ᱞᱮ ᱴᱷᱚᱠᱟᱣ ᱪᱟᱵᱟ ᱠᱚᱣᱟ᱾ ᱢᱤᱫ ᱫᱷᱟᱣ ᱨᱮ ᱡᱚᱛᱚ᱾ ᱭᱟ, ᱯᱩᱱᱭᱟ ᱢᱩᱜᱟᱹᱨ ᱛᱮ ᱡᱩᱫᱤ ᱯᱩᱱ ᱦᱚᱲ ᱛᱮᱵᱚᱱ ᱴᱷᱚᱠᱟᱣᱮᱭᱟ᱾ ᱵᱟᱝᱟ, ᱟᱢ ᱵᱟᱹᱦᱩ ᱫᱚ ᱦᱟᱸᱜ ᱵᱟᱹᱧ ᱧᱮᱞ ᱠᱤᱱᱟ᱾ ᱵᱟᱝ, ᱦᱳᱭ᱾ ᱵᱟᱵᱟᱣᱟᱹᱧᱟᱭ ᱦᱟᱸᱜ᱾ ᱤᱧ ᱫᱩᱧ ᱜᱟᱱᱚᱜ ᱜᱮᱭᱟ ᱟᱢ ᱵᱟᱹᱦᱩ ᱴᱷᱮᱱ᱾ ᱦᱳᱭ, ᱟᱢ ᱫᱚᱢ ᱜᱟᱱᱚᱜᱼᱟ, 2 ᱥᱮᱠᱮᱱᱰ ᱮᱢ ᱦᱩᱰᱤᱧ ᱜᱮᱭᱟ᱾ ᱦᱳᱭ, ᱢᱤᱫ ᱴᱷᱮᱱ ᱥᱟᱵ ᱠᱟᱛᱮ ᱦᱚᱸᱞᱤᱧ ᱴᱷᱚᱠᱟᱣ ᱫᱟᱲᱮᱭᱟᱜᱼᱟ᱾ ᱯᱩᱨᱟᱹ ᱫᱚ ᱟᱞᱚᱢ ᱥᱟᱵ ᱩᱛᱟᱹᱨᱮᱭᱟ, ᱵᱩᱡᱷᱟᱹᱣ᱾ ᱭᱟ, ᱦᱳᱭ, ᱢᱩᱪᱟᱹᱫ ᱧᱚᱜ ᱨᱮ᱾ ᱢᱩᱪᱟᱹᱫ ᱧᱚᱜ ᱨᱮ᱾ ᱚᱱᱮ ᱟᱢᱟᱜ ᱡᱟᱸᱜᱟᱧ ᱥᱟᱵ ᱞᱮᱫ᱾ ᱡᱟᱦᱟᱸ ᱞᱮᱠᱟ ᱚᱱᱠᱟ, ᱚᱱᱟ ᱡᱟᱱᱟᱢ ᱡᱚᱠᱷᱟ ᱚᱱᱠᱟ ᱜᱮ᱾ ᱚᱱᱠᱟ ᱜᱮ᱾ ᱦᱩᱭᱱᱟ? ᱪᱟᱞᱟᱜ ᱟᱞᱟᱝ᱾ ᱪᱚᱞᱚ ᱞᱟᱝ᱾ ᱚᱠᱟ ᱦᱚᱨ ᱛᱮᱞᱟᱝ ᱪᱟᱞᱟᱜᱼᱟ? ᱦᱮᱸ? ᱭᱟ, ᱦᱤᱲᱤᱧ ᱪᱟᱵᱟ ᱠᱮᱫ ᱫᱚᱧ ᱦᱚᱨ ᱢᱟ ᱵᱟᱲᱟᱭ᱾ ᱚᱲᱟᱜ ᱜᱮᱞᱟᱝ ᱥᱮᱱ ᱞᱮᱱ ᱜᱮ᱾ ᱯᱷᱳᱱ ᱠᱚᱞᱟᱝ ᱵᱟᱹᱜᱤ ᱠᱟᱜᱼᱟ᱾ ᱭᱟ, ᱦᱳᱭ, ᱟᱹᱜᱩ ᱞᱮᱜᱮ ᱞᱟᱝ᱾ ᱢᱟᱲᱟᱝ ᱞᱟᱝ ᱯᱷᱳᱱ ᱟᱹᱠᱤᱱᱟ᱾ ᱦᱳᱭ᱾ ᱛᱟᱯᱚᱨᱮ᱾ ᱫᱮᱞᱟ᱾ ᱦᱚᱨ ᱠᱩᱧ ᱦᱤᱲᱤᱧ ᱜᱚᱫ ᱠᱮᱫᱼᱟ᱾ ᱫᱮᱞᱟ, ᱫᱮᱞᱟ᱾ ᱜᱩᱡᱩᱜ ᱟᱠᱟ ᱯᱷᱟᱸᱠᱟ ᱫᱚ᱾ ᱭᱟ, ᱱᱚᱱᱫᱤᱱᱤ, ᱭᱟ, ᱥᱮᱴᱮᱨ ᱠᱟᱱᱟ ᱵᱟ? ହଁ, ମୁଁ ତ କେତେବେଳୁ ପହଞ୍ଚିଛି। ᱭᱟ, କେତେବେଳେ ᱟᱫᱚ, ᱦᱳᱭ, ᱚᱱᱟᱜᱮ ᱟᱫᱚᱧ ᱞᱮᱴ ᱜᱚᱫ ᱮᱱᱟ ᱵᱟᱲᱟ ᱠᱮᱫᱟ᱾ ତୁମେ ଏତେ ଲେଟ୍ ହେଲ ଯେ? ᱭᱟ, ᱦᱳᱭ, ଲେଟ୍ ହେଇଗଲି, ᱟᱫᱚ ଖାଇକରି ଆସୁଛି। ଖାଇକି ଆସୁଛ? କେତେ ଖାଉଛ? ତମେ ପରା ଆଜି ନବ ମତେ କହିଥିଲ। ᱭᱟ, ᱦᱳᱭ, ᱭᱟ, ᱱᱚᱵᱚ, ᱱᱚᱵᱚ, ᱫᱤᱱ ᱥᱟᱨᱟ ᱜᱮᱢ ᱱᱚᱵᱚ, ᱱᱚᱵᱚᱜ ᱠᱟᱱᱟ᱾ ᱭᱟ, ᱤᱫᱤ ᱢᱮ ᱜᱮᱫᱚᱧ ᱱᱟᱦᱟᱜ, ᱠᱷᱟᱹᱞᱤᱢ ᱟᱠᱟ ᱯᱟᱠᱟ ᱪᱟᱵᱟᱭᱮᱱᱟ ᱵᱟ? ଏବେ ହିଁ ନିଅ ମତେ। ᱭᱟ, ᱦᱳᱭ, ᱤᱫᱤ ᱢᱮ, ᱠᱷᱟᱹᱞᱤ᱾ ଘରୁ ପଳେଇକି ଆସିଛି ଜାଣିଛ ନା? ମିଛ କହିକି ଆସିଛି, ତମେ ନେଇଯାଅ ମତେ ଏବେ ହିଁ। ସତ କଥା କହୁଛୁ ତ? ହଁ, ସତ କହୁଛି, ଆଉ ମିଛ କହିବି କି? ଆଉ ମିଛ କହୁନୁ ତ? ନାଇଁ, ନାଇଁ। ᱦᱳᱭ, ᱮᱱᱛᱮᱫ, ᱵᱟᱠᱷᱟᱱ ᱫᱚ ᱢᱤᱪᱷᱚ ᱠᱚᱦᱤᱵᱩ ᱛᱩ ᱜᱷᱚᱨᱮ, ᱱᱚᱦᱚᱞᱮ ᱢᱚᱛᱮ ᱢᱟᱲᱚ ᱠᱷᱟᱭᱵᱩ ᱢᱩ᱾ ନା, ନା, ମୁଁ ମିଛ କହିନି। ᱦᱳᱭ᱾ ᱪᱮᱫ ᱢᱟᱥᱮ ᱦᱳᱭ, ᱦᱮᱸ? ᱟᱢ ᱜᱷᱚᱨᱮ, ᱭᱟ, ᱦᱳᱭ, ᱡᱚᱞᱫᱤ᱾ ᱟᱢ ᱜᱷᱚᱨᱮ ᱦᱳᱭ, ᱦᱮᱸ? ᱵᱩᱰᱷᱟ ᱟᱨ ᱵᱩᱰᱷᱤ ᱚᱪᱷᱮ ᱜᱚᱴᱮ᱾ ᱵᱚᱦᱩᱛ ᱨᱟᱜᱤ ᱚᱪᱷᱮ᱾ ବୁଢା ବୁଢୀ? ᱦᱳᱭ᱾ ᱭᱟ, ᱤᱧ ᱵᱟᱵᱟ ᱟᱨ ᱤᱧ ᱟᱭᱳ᱾ ସେଇଟା କୁହ ତ। ᱭᱟ, ᱦᱳᱭ, ᱟᱨ ᱵᱩᱰᱷᱟ ᱟᱨ ᱵᱩᱰᱷᱤ ᱫᱚ ᱟᱫᱚ᱾ ତମେ ଚାଲ ନା ଜଲଦି। ᱠᱷᱟᱹᱞᱤ ᱟᱢ ᱫᱚ ᱠᱷᱟᱹᱞᱤᱢ ତମେ ଏବେ ହିଁ ଚାଲ। ବ୍ୟସ୍ତ ଅଛି ଜାଣିଛ ନା? ᱠᱤᱱᱛᱩ ᱮᱰᱡᱟᱥᱴ ᱠᱚᱨᱤᱵᱩ᱾ ᱵᱟᱠᱷᱟᱱ ᱵᱮᱡᱟᱱ ᱨᱮᱜᱮ ᱤᱧ ᱵᱟᱵᱟ ᱫᱚ᱾ ᱵᱟᱲᱟᱭ᱾ ᱪᱚᱞᱚ᱾ ᱟᱥᱚ, ᱡᱚᱞᱫᱤ ᱠᱚᱨ᱾ ᱮ ᱯᱨᱤᱭᱟ᱾ ᱠᱤ? ᱮᱛᱚ ᱫᱮᱨᱤ ᱦᱮᱞᱟ ᱡᱮ? ᱫᱷᱤᱨᱤ ᱠᱚᱫᱚ ᱵᱟᱹᱧ ᱫᱷᱤᱨᱤ ᱟᱠᱟᱱᱟ᱾ ᱦᱮᱡ ᱦᱮᱡ ᱛᱮᱜᱮᱧ ᱵᱤᱞᱚᱢ ᱧᱚᱜ ᱮᱱᱟ ᱥᱮ, ᱫᱷᱤᱨᱤ ᱯᱷᱤᱨᱤ ᱞᱟᱹᱭᱮᱫᱼᱟ᱾ ᱮᱛᱚ ᱞᱮᱴ ᱦᱚᱞᱟ ᱡᱮ? ᱳᱦᱳ, ᱞᱮᱴ᱾ ᱦᱳᱭ᱾ ᱞᱮᱴ, ᱞᱮᱴ, এরকম হচ্ছে না, ᱛᱟᱞᱟ ᱛᱟᱞᱟ ᱨᱮ ᱟᱨᱠᱤ, ᱚᱲᱟᱜ ᱨᱮ ᱟᱭᱳ ᱵᱟᱵᱟ ᱨᱟᱹᱜᱤ ᱠᱚᱨᱪᱷᱤ, ᱪᱮᱫ ᱠᱚᱧ ᱞᱟᱹᱭᱟᱢᱟ, ᱟᱢ ᱥᱟᱞᱟᱜ ᱧᱮᱯᱮᱞ ᱛᱮᱜᱮ ᱠᱟᱹᱴᱤᱡ ᱟᱹᱰᱤ ᱜᱟᱱ ᱜᱚᱱᱰᱚᱜᱳᱞ ᱦᱩᱭᱩᱜ ᱠᱟᱱᱟ, ᱵᱩᱡᱷᱟᱹᱣ᱾ আজকে নিয়ে যাবে যে তোমাদের বাড়ি। বাড়ি? হ্যাঁ। আমি? বাড়ি, হ্যাঁ? হ্যাঁ। নিয়ে যাবে না? ᱵᱟᱲᱤ ᱫᱮᱭᱟ ᱪᱮᱫ ᱮ ᱞᱟᱹᱭ ᱠᱮᱫᱟ? বাড়ি? হ্যাঁ। তোমাদের ঘর। ᱳ, ᱚᱲᱟᱜ ᱤᱫᱤ ᱠᱟᱛᱷᱟᱭ ᱞᱟᱹᱭᱮᱜᱼᱟ, ᱵᱷᱟᱹᱲᱤᱭᱟᱹᱧ, ᱤᱧ ᱵᱷᱟᱹᱵᱤ ᱠᱮᱜᱼᱟ, ᱚᱠᱟᱨᱮᱧ ᱵᱷᱟᱹᱲᱤᱭᱟᱹᱭᱟ? ᱟᱪᱪᱷᱟ, ᱟᱪᱪᱷᱟ᱾ ᱦᱚᱸ, ᱜᱷᱚᱨ᱾ ᱦᱟᱯᱮ, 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 ᱱᱟᱥᱮᱱᱟᱜ, ᱱᱟᱥᱮᱱᱟᱜ ᱨᱚᱯᱚᱲ ᱞᱮᱱ ᱜᱮᱞᱟᱝ ᱵᱷᱟᱜᱮ ᱴᱷᱤᱠ, ᱠᱚᱛᱷᱟ ᱵᱟᱨᱛᱟ ᱵᱚᱞᱵᱚ ᱵᱷᱟᱜᱮ ᱴᱷᱤᱠ, ᱛᱟᱨᱯᱚᱨᱮ ᱱᱤᱭᱮ ᱡᱟᱵᱚ᱾ ᱥᱚᱢᱚᱥᱥᱟ ᱦᱩᱭᱩᱜᱼᱟ ᱦᱟᱸᱜ ᱛᱟᱭᱚᱢ ᱛᱮ, ᱵᱩᱡᱷᱟᱹᱣ᱾ ᱥᱚᱢᱚᱥᱥᱟ? ᱵᱩᱡᱷᱟᱹᱣ ᱯᱨᱤᱭᱟ, ᱪᱮᱫ ᱤᱧ ᱞᱟᱹᱭᱮᱜᱼᱟ, ᱚᱲᱟᱜ ᱨᱮᱫᱚ ᱟᱞᱮ ᱫᱚ ᱦᱟᱸᱜ ᱤᱧ ᱟᱭᱳ, ᱤᱧ ᱵᱟᱵᱟ, ᱦᱮᱸ, ᱟᱨ ᱡᱚᱲᱟ ᱵᱚᱭᱦᱟ ᱢᱮᱱᱟᱜ ᱞᱤᱧᱟ᱾ 2 ᱥᱮᱠᱮᱱᱰ, 2 ᱥᱮᱠᱮᱱᱰ᱾ 2 ᱥᱮᱠᱮᱱᱰ? ᱢᱟᱱᱮ 2 ᱥᱮᱠᱮᱱᱰ ᱤᱧ ᱢᱟᱨᱟᱝ ᱜᱮᱭᱟ᱾ ᱢᱟᱱᱮ ᱵᱚᱰᱚ, ᱵᱚᱰᱚ᱾ ᱦᱮᱸ, ᱦᱮᱸ, ᱵᱚᱰᱚ᱾ 2 ᱥᱮᱠᱮᱱᱰ᱾ আমি, আমি। তুমি বড় তো? ᱦᱚᱸ, 2 ᱥᱮᱠᱮᱱᱰ, ᱦᱮᱸ᱾ ᱟᱫᱚ ᱩᱱᱤ ᱦᱚᱸ ᱢᱮᱱᱟᱭᱟ ᱚᱲᱟᱜ ᱨᱮ, ᱟᱨ ᱩᱱᱤ ᱦᱚᱸ ᱛᱮᱦᱮᱧᱮ ᱤᱫᱤᱭᱮ ᱠᱟᱱᱟᱭ ᱵᱟᱹᱦᱩ᱾ ᱵᱩᱡᱷᱟᱹᱣ? ᱩᱱᱤ ᱦᱚᱸ ᱤᱫᱤᱭᱮ ᱠᱟᱱᱟᱭ ᱵᱟᱹᱦᱩ, ᱠᱷᱟᱱ আমি বি ᱵᱟᱹᱦᱩ ᱱᱤᱭᱮছি। মানে তোমার ভাই? হ্যাঁ। বউ নিয়ে গেল তো? আজ। আজ। আর আমি তোমাকে টেকেছি। টেকেছি, ᱤᱭᱟᱹᱧ ᱤᱫᱤᱭᱮ ᱠᱟᱱᱟ ᱫᱚ ᱚᱠᱟ ᱞᱮᱠᱟᱧ ᱢᱮᱛᱟᱭᱟ? ᱢᱟᱱᱮ ᱵᱚᱦᱤᱪᱪᱷᱮ᱾ কি বইছে? ᱮᱥᱟ᱾ ᱛᱤᱭᱟᱜ ᱠᱚᱨᱮᱪᱪᱷᱮ᱾ ᱛᱤᱭᱟᱜ করছো? আমাকে নিয়ে চল। হ্যাঁ, নিয়ে যাব। এইটা বলেছে। ᱦᱩᱭ ᱱᱟ? চলো, নিয়ে যাও। ᱱᱤᱛ ᱜᱮ? ᱦᱮᱸ᱾ ᱦᱮᱸ? ᱦᱮᱸ᱾ ᱱᱤᱛ ᱜᱮ ᱥᱮᱱ ᱩᱛᱟᱹᱨᱚᱜᱼᱟ᱾ ᱦᱮᱸ᱾ ᱡᱟᱦᱟᱱᱟᱜ ᱡᱩᱫᱤ ᱤᱧ ᱟᱭᱳ ᱵᱟᱵᱟ ᱠᱤᱱ ᱞᱟᱹᱭᱟ, ᱵᱩᱡᱷᱟᱹᱣ? ᱡᱩᱫᱤ ᱦᱚᱸᱠᱤᱱ ᱛᱷᱟᱯᱟᱢᱮᱭᱟ, ᱥᱟᱦᱟᱣ ᱠᱟᱜ ᱢᱮ᱾ ᱥᱟᱦᱟᱣ করছে। ᱛᱷᱟᱯᱟ করবো? ᱢᱟᱱᱮ, গালি। কি জানি? বকিং দেবো যদি। বকিং দেবো। ᱢᱟᱱᱮ, ᱮᱭ ᱡᱮ ᱴᱮᱱᱥᱚᱱᱮ ᱦᱟᱱᱛᱮ ᱱᱟᱛᱮ ᱡᱩᱫᱤ ᱜᱟᱞᱤ ᱵᱮᱡᱽ ᱚᱱᱟ ᱟᱞᱚᱢ ᱥᱟᱵ ᱛᱟᱹᱠᱤᱱᱟ, ᱵᱩᱡᱷᱟᱹᱣ? ᱦᱟᱲᱟᱢ ᱵᱩᱰᱷᱤ ᱠᱟᱛᱷᱟ ᱥᱮ᱾ ᱟᱪᱪᱷᱟ, ᱴᱷᱤᱠ ᱜᱮᱭᱟ ᱛᱚᱵᱮ, ᱤᱫᱤ ᱩᱛᱟᱹᱨ ᱢᱮᱭᱟᱹᱧ, ᱦᱮᱸ? ᱦᱳᱭ, ᱪᱚᱞ᱾ ᱦᱳᱭ᱾ ᱟᱞᱚᱢ ᱧᱤᱨ ᱵᱟᱹᱜᱤᱭᱟᱹᱧᱟ, ᱦᱮᱸ? ᱦᱮᱸ᱾ ᱦᱳᱭ, ᱛᱮᱦᱮᱧ ᱛᱟᱦᱮᱸ ᱩᱛᱟᱹᱨᱚᱜ ᱢᱮ ᱟᱞᱮ ᱚᱲᱟᱜ ᱨᱮ, ᱦᱮᱸ? ᱦᱳᱭ, ᱪᱚᱞ᱾ ᱴᱷᱤᱠ ᱜᱮᱭᱟ, ᱫᱮᱞᱟ, ᱦᱤᱡᱩᱜ ᱢᱮ, ᱫᱮ᱾ ᱱᱚᱣᱟ ᱴᱚᱨᱪ ᱦᱚᱸ ᱵᱟᱭ ᱜᱟᱱᱚᱜ ᱠᱟᱱᱟ ᱮᱸᱜᱟᱛᱮ᱾ ᱥᱮ ᱱᱚᱜᱼᱚᱭ ᱟᱹᱭᱩᱵ ᱟᱠᱟᱱ ᱥᱮ ᱦᱟᱹᱛᱤ ᱠᱚ ᱦᱤᱡᱩᱜ ᱠᱟᱱᱟ, ᱦᱟᱹᱛᱤ ᱵᱟᱝᱛᱮ ᱥᱩᱠ ᱛᱮ ᱥᱟᱞᱟ ᱡᱟᱹᱯᱤᱫ ᱦᱚᱸ ᱵᱟᱞᱮ ᱡᱟᱹᱯᱤᱫ ᱫᱟᱲᱮᱭᱟᱜ ᱠᱟᱱᱟ᱾ ᱩᱱᱤ ᱵᱟᱹᱵᱩ ᱟᱭᱳ ᱦᱚᱸ ᱛᱟᱨᱮ ᱚᱠᱟᱭᱮᱱᱟ? ᱮ ᱵᱟ, ᱦᱮᱡ ᱮᱱᱟᱞᱤᱧ᱾ ᱦᱮᱡ ᱮᱱᱟ ᱵᱤᱱ? ᱦᱳᱭ᱾ ᱭᱟ, ᱱᱩᱭ ᱫᱚ ᱟᱨᱦᱚᱸ ᱚᱠᱚᱭ ᱵᱟᱹᱵᱩ? ᱵᱟᱹᱦᱩ ᱜᱮ ᱵᱟ᱾ ᱟᱨ ᱫᱤᱱᱮᱢ ᱨᱚᱦᱮᱫ ᱤᱧ ᱠᱟᱱᱛᱮ ᱟᱫᱚ ᱠᱟᱹᱢᱤ ᱠᱚ ᱞᱟᱹᱜᱤᱫ ᱫᱚ ᱟᱫᱚ ᱵᱟᱵᱚᱱ ᱠᱩᱲᱟᱹᱜ ᱠᱟᱱ ᱠᱷᱟᱹᱛᱤᱨ ᱟᱹᱜᱩ ᱞᱮᱫᱟ᱾ ᱦᱮᱸ, ᱵᱟᱹᱦᱩᱢ ᱟᱹᱜᱩ ᱠᱮᱫᱮᱭᱟ? ᱦᱳᱭ᱾ ᱟᱫᱚ ᱦᱚᱞᱟ ᱜᱮ ᱢᱮᱨᱚᱢ ᱚᱱᱟ ᱴᱷᱚᱠᱟᱣ ᱵᱟᱹᱧ ᱪᱟᱞᱟᱣ ᱞᱮᱱ ᱠᱷᱟᱹᱛᱤᱨ ᱫᱩᱱᱤᱭᱟᱹᱢ ᱨᱚᱦᱮᱫ ᱠᱤᱫᱤᱧᱟ ᱥᱮ᱾ ᱟᱫᱚ ᱚᱱᱟ ᱠᱷᱟᱹᱛᱤᱨ ᱨᱟᱹᱜᱤ ᱛᱮ ᱟᱹᱜᱩ ᱠᱮᱫᱮᱭᱟ᱾ ᱟᱹᱜᱩ ᱠᱮᱫᱮᱭᱟᱢ? ᱦᱳᱭ᱾ ᱮ ᱵᱟᱹᱵᱩ ᱟᱭᱳ, ᱵᱟᱹᱵᱩ ᱟᱭᱳ᱾ ᱦᱮᱸ, ᱦᱮᱸ᱾ ᱮ, ᱦᱤᱡᱩᱜ ᱢᱮᱥᱮ, ᱦᱮᱡ ᱞᱮᱱ ᱢᱮ ᱞᱚᱜᱚᱱ᱾ ᱪᱮᱫᱟᱜ? ᱭᱟ, ᱦᱮᱡ ᱞᱮᱱ ᱢᱮᱥᱮ᱾ ᱪᱟᱞᱟᱜ ᱠᱟᱹᱱᱟᱹᱧ, ᱪᱟᱞᱟᱜ ᱠᱟᱹᱱᱟᱹᱧ᱾ ᱪᱮᱫ ᱪᱤᱠᱟᱹᱭᱮᱱᱟ? ᱪᱮᱫ ᱪᱤᱠᱟᱹᱭᱮᱱᱟ? ᱦᱮᱸ? ᱮ ᱵᱟ, ᱮ ᱵᱟ᱾ ᱱᱚᱛᱮ ᱵᱟ, ᱱᱚᱛᱮ ᱟᱹᱪᱩᱨᱚᱜ ᱢᱮ, ᱛᱤᱸᱜᱩ ᱠᱟᱛᱮ᱾ ᱮ ᱵᱟ, ᱦᱮᱡ ᱩᱛᱟᱹᱨ ᱢᱮ᱾ ᱦᱮᱸ? ᱦᱮᱡ ᱩᱛᱟᱹᱨ ᱱᱟᱞᱤᱧ᱾ ᱮᱭᱟ, ᱮᱭᱟ᱾ ᱦᱮᱸ᱾ ᱦᱮᱡ ᱩᱛᱟᱹᱨ ᱱᱟᱞᱤᱧ, ᱟᱹᱜᱩ ᱩᱛᱟᱹᱨ ᱠᱮᱫᱮᱭᱟ᱾ ᱟᱹᱜᱩ ᱠᱮᱫᱮᱭᱟ? ᱦᱳᱭ᱾ ᱱᱩᱭ ᱫᱚ ᱪᱤᱞᱤ ᱠᱟᱱᱟᱭ? ᱮ, ᱠᱩᱲᱤ᱾ ᱠᱩᱲᱤ ᱫᱚ ᱠᱩᱲᱤ᱾ ᱫᱩᱲᱩᱵ ᱦᱚᱸ ᱵᱟᱵᱤᱱ ᱞᱟᱹᱭᱮᱜᱼᱟ, ᱯᱟᱨᱠᱚᱢ ᱛᱮ ᱯᱷᱟᱸᱠᱟ ᱢᱮᱱᱟᱜᱼᱟ᱾ ᱦᱟᱯᱮ, ᱯᱟᱨᱠᱚᱢ ᱠᱚᱨᱮ ᱟᱞᱚᱢ ᱫᱩᱲᱩᱵᱼᱟ᱾ ᱟᱹᱞᱤᱧ ᱢᱟᱲᱟᱝ ᱞᱤᱧ ᱦᱮᱡ ᱟᱠᱟᱱᱟ᱾ ᱵᱟᱝᱟ᱾ ᱮᱢᱟ ᱵᱤᱱᱟᱹᱧ ᱦᱟᱸᱜ᱾ ᱟᱹᱞᱤᱧ, ᱤᱧᱤᱧ ᱢᱟᱨᱟᱝᱟ ᱥᱮ ᱫᱩᱭ ᱪᱟᱠᱟ? ᱮ ᱵᱟ, ᱟᱹᱞᱤᱧ ᱢᱟᱲᱟᱝ ᱞᱤᱧ ᱦᱮᱡ ᱟᱠᱟᱱᱟ, ᱞᱟᱹᱭ ᱵᱤᱱ, ᱫᱩᱲᱩᱵ ᱦᱚᱸ ᱵᱟᱵᱤᱱ ᱠᱩᱲᱤ ᱜᱤᱫᱽᱨᱟᱹ ᱚᱠᱚᱭ ᱠᱟᱱᱟ? ᱚᱠᱚᱭ ᱠᱟᱱᱟᱞᱤᱧ? ᱩᱱᱫᱤᱱ ᱵᱤᱱ ᱞᱟᱹᱭᱮᱜᱼᱟ ᱵᱟᱯᱞᱟ, ᱵᱟᱯᱞᱟ᱾ ᱚᱱᱟ ᱠᱷᱟᱹᱛᱤᱨ ᱢᱤᱫ ᱫᱷᱟᱣ ᱨᱮ ᱨᱚᱯᱚᱲ ᱜᱚᱴᱟ ᱠᱟᱛᱮ, ᱦᱳᱭ, ᱢᱟᱴᱠᱩ ᱛᱤᱞᱤᱧ ᱫᱚ ᱵᱟᱨᱭᱟ ᱵᱟᱹᱦᱩ ᱞᱤᱧ ᱟᱹᱜᱩ ᱠᱮᱫ ᱠᱤᱱᱟ᱾ ᱮ, ᱵᱟᱹᱵᱩ ᱟᱭᱳ᱾ ᱭᱟ, ᱵᱟᱹᱵᱩ ᱛᱤᱠᱤᱱ ᱫᱚ ᱵᱟᱹᱦᱩ ᱠᱤᱱ ᱟᱹᱜᱩ ᱟᱠᱟᱫ ᱠᱤᱱᱟ᱾ ᱦᱳᱭ ᱭᱟ, ᱵᱟᱹᱦᱩ ᱜᱮ᱾ ᱵᱟᱹᱦᱩ, ᱵᱟᱹᱦᱩ᱾ ᱪᱟᱱᱛᱤᱠ ᱠᱤᱱ ᱟᱹᱜᱩ ᱟᱠᱟᱫ ᱠᱤᱱᱟ᱾ ᱦᱮᱸ? ᱦᱮᱸ? ᱦᱳᱭ, ᱮ ᱜᱚ, ᱟᱢᱟᱨ ᱵᱚᱨᱴᱟ᱾ ᱟᱢᱟᱨ ᱵᱚᱨᱴᱟ? ᱦᱳᱭ᱾ ᱟᱪᱪᱷᱟ, ᱦᱳᱭ, ᱮ ᱠᱩᱲᱤ ᱜᱤᱫᱽᱨᱟᱹ, ᱟᱢᱟᱜ ᱯᱚᱨᱤᱪᱚᱭ? ᱟᱢᱟᱜ ᱯᱚᱨᱤᱪᱚᱭ? ᱚᱠᱟᱛᱮᱢ ᱦᱮᱡ ᱟᱠᱟᱱᱟ? ᱞᱟᱹᱭᱟᱭ ᱢᱮᱭᱟ᱾ ᱯᱟᱹᱨᱤᱥ ᱢᱟᱱᱮ? ᱟᱯᱮᱭᱟᱜ ᱪᱤᱞᱤ ᱟᱯᱮ ᱚᱱᱟ ᱞᱟᱹᱭᱟᱭ ᱢᱮ᱾ ମାନେ ମତେ ବୁଝାଅ, ମୁଁ ବୁଝିପାରୁନି। ᱮᱱᱟ ᱢᱟᱱᱟ᱾ ᱢᱟᱨᱰᱤ ᱮᱱᱟ ᱥᱮ ᱪᱟᱵᱟᱭᱮᱱᱟ, ᱢᱩᱨᱢᱩ ᱪᱟᱵᱟᱭᱮᱱᱟ᱾ ᱚᱱᱟ ᱪᱮᱫ ᱮᱢ ᱢᱮᱱᱮᱫᱼᱟ ᱱᱩᱭ ᱫᱚ? ᱵᱩᱡᱷᱤ ᱯᱟᱨᱮᱱᱤ᱾ ᱪᱮᱫ ᱮᱢ ᱢᱮᱱᱮᱫᱼᱟ? ᱵᱩᱡᱷᱤ ᱯᱟᱨᱮᱱᱤ᱾ ᱮ ᱵᱟᱵᱟ ᱭᱳ᱾ ᱦᱮᱸ? ᱭᱟ, ᱱᱩᱭ ᱫᱚ ᱫᱤᱠᱩ ᱠᱩᱲᱤ ᱠᱟᱱᱟᱭ᱾ ᱦᱟᱯᱮ, ᱟᱢ ᱫᱚ ᱛᱷᱤᱨᱚᱜ ᱢᱮ᱾ ᱦᱳᱭ ᱭᱟ, ᱩᱲᱤᱭᱟ ᱠᱩᱲᱤ ᱠᱟᱱᱟᱭ᱾ ᱦᱮᱸ? ᱩᱲᱤᱭᱟ ᱠᱩᱲᱤ ᱠᱟᱱᱟᱭ᱾ ᱫᱤᱠᱩ, ᱪᱟᱵᱟ ᱠᱮᱭᱟ ᱠᱤ, ᱫᱤᱠᱩ᱾ ᱪᱟᱵᱟ ᱠᱮᱭᱟ ᱠᱤ, ᱡᱚᱛᱚᱣᱟᱜ ᱠᱤ ᱪᱟᱵᱟ ᱠᱮᱭᱟ᱾ ᱮᱭ, ᱟᱸᱡᱚᱢ ᱢᱮᱥᱮ᱾ ᱫᱤᱠᱩ ᱠᱩᱲᱤ᱾ ᱫᱤᱠᱩᱣᱟᱜ ᱩᱛᱩ ᱫᱚ ᱟᱹᱰᱤ ᱥᱤᱵᱤᱞᱟ᱾ ᱦᱳᱭ, ᱟᱹᱰᱤ ᱥᱤᱵᱤᱞᱟ᱾ ᱤᱧ ᱫᱚ ᱩᱛᱩ ᱵᱟᱹᱧ ᱡᱚᱢᱟ, ᱫᱟᱠᱟ ᱵᱟᱹᱧ ᱡᱚᱢᱟ᱾ ᱟᱨ ᱟᱢ ᱫᱚ? ᱟᱢ ᱫᱚ ᱪᱤᱞᱤ ᱠᱩᱲᱤᱢ ᱟᱹᱜᱩ ᱠᱟᱫᱮᱭᱟ? ᱞᱟᱹᱭᱟ ᱢᱮᱥᱮ᱾ কি বলছে? ᱵᱚᱞᱪᱷᱤ, ᱧᱩᱛᱩᱢ ᱞᱟᱹᱭᱟᱭ ᱢᱮ, ᱴᱩᱰᱩ ᱛᱟᱞᱟ᱾ ᱴᱩᱰᱩ ᱞᱟᱹᱭ ᱢᱮ, ᱴᱩᱰᱩ᱾ কি টুডু? ᱴᱩᱰᱩ᱾ ᱮ ᱵᱟᱹᱵᱩ ᱟᱭᱳ᱾ ᱭᱟ, ᱱᱩᱭ ᱦᱚᱸ ᱦᱟᱹᱱᱤ ᱵᱟᱝᱜᱟᱞᱤ ᱠᱩᱲᱤ ᱠᱟᱱ ᱫᱚᱭ ᱢᱟᱥᱮ᱾ ᱴᱩᱰᱩᱭ ᱞᱟᱹᱭ ᱠᱮᱫ ᱫᱚ᱾ ᱦᱮᱸ? ᱴᱩᱰᱩ᱾ ᱱᱩᱠᱤᱱ ᱜᱤᱫᱽᱨᱟᱹ ᱫᱚ ᱵᱟᱱᱟ ᱦᱚᱲ ᱠᱤᱱ ᱪᱟᱵᱟ ᱠᱮᱭᱟ᱾ ᱭᱟ, ᱵᱟᱝᱞᱟ ᱛᱮ ᱨᱚᱲ ᱠᱮᱫ ᱫᱚ, ᱱᱤᱛᱚᱜ ᱨᱚᱲ ᱠᱟᱱ ᱫᱚ᱾ ᱴᱷᱤᱠ ᱜᱮᱭᱟ᱾ ᱦᱳᱭ᱾ ᱟᱫᱚ? ᱦᱳᱭ, ᱱᱩᱭ ᱪᱮᱫ ᱵᱟᱝᱞᱟ ᱠᱷᱟᱹᱛᱤᱨ ᱱᱩᱭ ᱫᱚᱢ ᱟᱹᱜᱩ ᱠᱟᱫᱮᱭᱟ? ᱮ ᱵᱟ, ᱵᱟᱝᱞᱟ ᱠᱩᱲᱤ ᱫᱚ ᱵᱮᱥ ᱜᱮᱭᱟ ᱠᱚ, ᱵᱮᱥ ᱜᱮᱭᱟ ᱠᱚ᱾ ᱪᱚᱨᱚᱠ ᱜᱮ ᱠᱷᱟᱱ ᱫᱚ ᱪᱮᱫ ᱪᱤᱠᱟᱹᱭᱮᱱᱟ? ᱨᱚᱥᱜᱩᱞᱟᱹ ᱠᱚ ᱵᱮᱱᱟᱣᱟ, ᱵᱟᱲᱟᱭᱟ? ᱨᱚᱥᱜᱩᱞᱟᱹ ᱠᱚ ᱵᱮᱱᱟᱣᱟ᱾ ᱟᱨ ᱤᱧ ᱵᱟᱹᱦᱩ ᱥᱮ ᱟᱨ ᱦᱟᱹᱠᱩᱭ ᱵᱷᱟᱡᱟ ᱫᱟᱲᱮ ᱠᱚᱣᱟ ᱟᱹᱰᱤ ᱪᱚᱨᱚᱠ᱾ ᱨᱚᱥᱜᱩᱞᱟᱹ ᱫᱚ ᱟᱹᱰᱤ ᱪᱚᱨᱚᱠ᱾ ᱟᱨᱦᱚᱸ ᱤᱧ ᱞᱟᱹᱭᱮᱜᱼᱟ᱾ ᱦᱮᱸ᱾ ᱯᱤᱴᱷᱟᱹ ᱟᱹᱰᱤ ᱪᱚᱨᱚᱠᱮ ᱵᱮᱱᱟᱣ ᱫᱟᱲᱮᱭᱟᱜᱼᱟ᱾ ᱜᱩᱞᱜᱩᱞᱟᱹ᱾ ᱛᱷᱤᱨᱚᱜ ᱵᱤᱱ ᱦᱟᱯᱮ᱾ ᱟᱨ ᱛᱷᱤᱨᱚᱜ ᱵᱤᱱ ᱢᱮᱛᱟ ᱵᱤᱱ ᱠᱟᱱᱟ᱾ ᱵᱟᱝ ᱭᱳ, ᱤᱧ ᱵᱟᱹᱦᱩ ᱫᱚ ᱟᱹᱰᱤ ᱡᱳᱨ ᱠᱷᱟᱹᱡᱟᱹᱲᱤ ᱟᱛᱟ ᱫᱟᱲᱮᱭᱟᱜᱼᱟᱭ ᱟᱨ ᱟᱹᱰᱤ ᱥᱤᱵᱤᱞ ᱛᱟᱭ᱾ ᱭᱟ, ᱦᱟᱯᱮ ᱥᱮ ᱛᱷᱤᱨᱚᱜ ᱵᱤᱱ᱾ ᱥᱮ ᱟᱵᱚ ᱥᱟᱱᱛᱟᱲ ᱥᱚᱢᱟᱡᱽ ᱠᱷᱮᱨᱣᱟᱲ ᱦᱚᱯᱚᱱ ᱠᱟᱛᱮ ᱥᱟᱱᱛᱟᱲ ᱠᱩᱲᱤ ᱜᱤᱫᱽᱨᱟᱹ ᱵᱟᱵᱤᱱ ᱧᱟᱢ ᱫᱟᱲᱮᱭᱟᱜ ᱠᱚᱛᱮ ᱟᱹᱵᱤᱱ ᱫᱚ ᱪᱤᱞᱤ ᱪᱷᱟᱹᱛᱤᱠ ᱠᱩᱲᱤ ᱜᱤᱫᱽᱨᱟᱹ ᱵᱤᱱ ᱟᱹᱜᱩ ᱟᱠᱟᱫ ᱠᱤᱱᱟ ᱵᱟ? ᱟᱫᱚ ᱵᱟᱝ ᱦᱩᱭ ᱫᱟᱲᱮᱭᱟᱜᱼᱟ, ᱱᱚᱣᱟ ᱛᱤᱥ ᱨᱮ ᱵᱟᱝ ᱦᱩᱭ ᱫᱟᱲᱮᱭᱟᱜᱼᱟ᱾ ᱠᱩᱲᱤ ᱤᱫᱤ ᱦᱚᱴᱚ ᱠᱟᱠᱚ ᱵᱤᱱ᱾ ᱤᱫᱤ ᱦᱚᱴᱚ ᱠᱟᱠᱚ ᱵᱤᱱ᱾ ᱠᱩᱲᱤ ᱠᱟᱱ ᱜᱮ᱾ ᱠᱩᱲᱤ ᱮᱱᱠᱷᱟᱱ ᱫᱚ ᱪᱮᱫ ᱪᱤᱠᱟᱹᱭᱮᱱᱟ? ᱟᱵᱚ ᱡᱟᱹᱛᱤ ᱨᱮᱱ ᱠᱩᱲᱤ ᱫᱚ ᱵᱟᱵᱤᱱ ᱧᱟᱢ ᱞᱮᱫ ᱠᱚᱣᱟ? ᱢᱟ᱾ ᱵᱚᱥᱤ ᱫᱚ᱾ ᱮᱭ, ᱠᱩᱲᱤ, ᱩᱴᱷᱟᱹᱜ ᱵᱤᱱ᱾ ᱮᱭ! ᱵᱟᱝᱟ, ᱦᱟᱯᱮ᱾ ᱱᱤᱛᱚᱜ ᱟᱞᱚᱵᱤᱱ᱾ ᱦᱟᱯᱮ, ᱦᱟᱯᱮ, ᱚᱠᱟᱭᱮᱱᱟ? ᱦᱟᱯᱮ, ᱚᱠᱟᱭᱮᱱᱟ? ᱤᱧᱟᱹᱜ ᱠᱟᱛᱷᱟ ᱫᱚᱵᱤᱱ ᱟᱸᱡᱚᱢᱟ ᱥᱮ ᱵᱟᱝᱟ? ᱦᱮᱸ? ᱩᱴᱷᱟᱹᱜ ᱵᱤᱱ᱾ ᱟᱸᱡᱚᱢ ᱢᱮ ᱵᱟᱵᱟ, ᱦᱟᱯᱮ᱾ ᱮᱢ ᱫᱟᱞ ᱩᱛᱟᱹᱨ ᱠᱮᱫᱟ᱾ ᱵᱟᱝᱟ, ᱤᱧᱤᱧ ᱞᱟᱹᱭᱮᱜᱼᱟ, ᱦᱮᱸ᱾ ᱱᱚᱣᱟ ᱚᱲᱟᱜ ᱨᱮ ᱛᱮᱦᱮᱧ ᱠᱷᱚᱱ ᱟᱹᱠᱤᱱ ᱠᱤᱱ ᱛᱟᱦᱮᱱᱟ, ᱵᱟᱠᱷᱟᱱ ᱟᱞᱟᱝ ᱞᱟᱝ ᱛᱟᱦᱮᱱᱟ᱾ ᱱᱩᱠᱩ ᱠᱩᱲᱤ ᱜᱤᱫᱽᱨᱟᱹ ᱡᱩᱫᱤ ᱵᱤᱱ ᱤᱫᱤ ᱦᱚᱴᱚ ᱠᱟᱜ ᱠᱤᱱ ᱠᱷᱟᱱ ᱫᱚ ᱛᱟᱦᱮᱱ ᱵᱤᱱ, ᱟᱨ ᱵᱟᱠᱷᱟᱱ ᱟᱹᱞᱤᱧ ᱱᱚᱣᱟ ᱚᱲᱟᱜ ᱠᱷᱚᱱ ᱞᱤᱧ ᱥᱟᱦᱟᱜᱼᱟ᱾ ᱟᱹᱞᱤᱧ ᱜᱮᱞᱤᱧ ᱥᱟᱦᱟ ᱡᱚᱝᱟ᱾ ᱵᱟᱝ, ᱛᱚᱵᱮ ᱤᱧ ᱫᱚ ᱵᱟᱹᱧ ᱤᱫᱤ ᱦᱚᱴᱚ ᱠᱟᱜ, ᱤᱧ ᱠᱩᱥᱤ ᱠᱚ ᱛᱚᱵᱮ ᱟᱹᱞᱤᱧ ᱞᱤᱧ ᱛᱟᱦᱮᱱᱟ, ᱟᱯᱮ ᱩᱰᱟᱹᱜ ᱯᱮ᱾ ᱟᱹᱞᱤᱧ ᱞᱤᱧ ᱛᱟᱦᱮᱱᱟ᱾ ᱟᱹᱞᱤᱧ ᱟᱹᱵᱤᱱ ᱵᱤᱱ ᱛᱟᱦᱮᱱᱟ᱾ ᱟᱹᱵᱤᱱ ᱵᱤᱱ ᱛᱟᱦᱮᱱᱟ᱾ ᱟᱹᱞᱤᱧ ᱩᱱᱟᱹᱜ ᱥᱮᱫᱟᱭ ᱠᱷᱚᱱᱟᱜ ᱚᱲᱟᱜ ᱫᱩᱣᱟᱹᱨ ᱵᱮᱱᱟᱣ ᱠᱟᱛᱮ ᱟᱹᱵᱤᱱ ᱵᱟᱹᱦᱩ ᱵᱤᱱ ᱧᱟᱢ ᱠᱮᱫ ᱠᱚ ᱠᱷᱟᱱ ᱫᱚ ᱟᱹᱞᱤᱧ ᱵᱤᱱ ᱞᱟᱜᱟ ᱚᱰᱚᱠ ᱠᱮᱫ ᱞᱤᱧᱟ᱾ ᱱᱚᱰᱮ ᱫᱚ ᱱᱚᱣᱟ ᱚᱲᱟᱜ ᱫᱚ ᱟᱹᱵᱤᱱᱟᱜ ᱫᱚ ᱵᱟᱹᱪᱩᱜ ᱟᱹᱱᱤᱡ᱾ ᱟᱹᱵᱤᱱ ᱡᱩᱫᱤ ᱱᱩᱠᱤᱱ ᱠᱩᱲᱤ ᱜᱤᱫᱽᱨᱟᱹ ᱵᱤᱱ ᱤᱫᱤ ᱦᱚᱴᱚ ᱠᱟᱠᱤᱱ ᱠᱷᱟᱱ ᱫᱚ ᱵᱮᱥ ᱠᱟᱛᱷᱟ, ᱦᱮᱸ᱾ ᱟᱨ ᱵᱟᱠᱷᱟᱱ ᱱᱚᱰᱮ ᱠᱷᱚᱱ ᱩᱴᱷᱟᱹᱣ ᱡᱚᱝ ᱯᱮ ᱡᱷᱚᱛᱚ ᱜᱮ᱾ ᱵᱟᱵᱤᱱ ᱛᱟᱦᱮᱱᱟ᱾ ᱚᱦᱚᱸ, ᱵᱟᱹᱞᱤᱧ ᱛᱟᱦᱮᱱ ᱠᱟᱱᱟ᱾ ᱪᱟᱞᱟᱜ ᱯᱮ ᱵᱟᱠᱷᱟᱱ᱾ ᱪᱟᱞᱚ, ᱪᱟᱞᱚ, ᱜᱷᱚᱨᱠᱩ ᱪᱟᱞᱚ᱾ ᱤᱧ ᱫᱚ ᱱᱚᱰᱮ ᱜᱤᱧ ᱛᱟᱦᱮᱱᱟ᱾ ᱵᱟᱲᱤ, ᱵᱟᱲᱤ᱾ ᱦᱮᱸ? ᱪᱮᱫ ᱯᱮ ᱵᱷᱟᱹᱵᱤ ᱠᱟᱜ ᱱᱚᱰᱮ? ᱵᱟᱵᱟ, ᱪᱮᱫ ᱯᱮ ᱵᱷᱟᱹᱵᱤ ᱠᱟᱜ? ᱱᱚᱰᱮ ᱱᱚᱣᱟ ᱫᱚ ᱚᱲᱟᱜ ᱠᱟᱱᱟ ᱥᱮ ᱪᱮᱫ ᱠᱟᱱᱟ ᱱᱚᱣᱟ ᱫᱚ? ᱱᱚᱰᱮ ᱠᱚ ᱟᱹᱜᱩ ᱟᱠᱟᱫ ᱠᱤᱱᱟ ᱤᱭᱟᱹ ᱫᱤᱠᱩ ᱠᱩᱲᱤ᱾ ᱫᱤᱠᱩ ᱠᱩᱲᱤ? ᱦᱤᱡᱩᱜ ᱵᱤᱱ, ᱦᱤᱡᱩᱜ ᱵᱤᱱ ᱟᱨ ᱢᱤᱫ ᱡᱚᱠᱷᱟ᱾ ᱟᱹᱵᱤᱱᱟᱜ ᱵᱚᱦᱚᱜ ᱡᱩᱫᱤ ᱵᱟᱹᱧ ᱫᱟᱞ ᱯᱚᱥᱟᱜ ᱟᱠᱟᱫ ᱢᱮᱱᱠᱷᱟᱱ, ᱛᱚᱵᱮ ᱵᱤᱱ ᱴᱷᱤᱠᱟᱹ ᱧᱟᱢᱟ᱾ ᱦᱳᱭ, ᱦᱳᱭ ᱵᱟᱹᱵᱩ ᱟᱭᱳ, ᱦᱳᱭ᱾ ᱪᱮᱫ ᱠᱤᱱ ᱵᱷᱟᱹᱵᱤ ᱠᱟᱜ? ᱡᱩᱫᱤ ᱮᱠᱞᱟ ᱠᱤᱱ ᱦᱤᱡᱩᱜ ᱠᱷᱟᱱ ᱫᱚ ᱚᱲᱟᱜ ᱤᱧ ᱵᱚᱞᱚ ᱦᱚᱪᱚ ᱠᱤᱱᱟ, ᱟᱨ ᱵᱟᱝᱠᱷᱟᱱ ᱫᱚ ᱵᱟᱹᱧ ᱵᱚᱞᱚ ᱦᱚᱪᱚ ᱠᱤᱱᱟ᱾ ᱟᱨ ᱦᱳᱭ᱾ ᱟᱢ ᱡᱩᱫᱤ ᱵᱚᱞᱚ ᱦᱚᱪᱚ ᱠᱟᱜ ᱠᱤᱱᱟ, ᱟᱢ ᱦᱚᱧ ᱫᱟᱞ ᱯᱚᱥᱟᱜ ᱛᱟᱢᱟ᱾ ᱵᱟᱝᱟ ᱵᱟᱹᱵᱩ ᱟᱭᱳ, ᱤᱧ ᱫᱚ ᱵᱟᱹᱧ ᱵᱚᱞᱚ ᱦᱚᱪᱚ ᱟᱠᱤᱱᱟ ᱤᱧ ᱫᱚ᱾ ᱴᱷᱤᱠ ᱜᱮᱭᱟ᱾ ᱦᱮᱡ ᱦᱳᱭ᱾ ᱛᱮᱫ ᱦᱮᱡ ᱦᱚᱪᱚ ᱟᱠᱤᱱ ᱢᱮ᱾ ᱦᱮᱸ᱾ ᱞᱟᱹᱭ ᱠᱟᱜ ᱢᱮᱭᱟ ᱡᱷᱚᱛᱚ ᱠᱟᱛᱷᱟ, ᱟᱢ ᱱᱤᱛᱤᱧ ᱟᱛᱨᱟ ᱦᱚᱴᱚ ᱠᱟᱢ ᱠᱟᱱᱟ᱾ এখন যে তাড়িয়ে দিল আমাকে, তুমি কোথায় রাখছো? চল। ᱛᱟᱹᱲᱤᱧ ᱫᱤᱞᱮ, ᱛᱟᱹᱲᱤ ᱚᱠᱟᱨᱮ ᱛᱟᱲᱟᱣ ᱠᱮᱫ ᱢᱮᱭᱟ ᱠᱚ, ᱞᱟᱹᱭᱟᱹᱧ ᱢᱮᱥᱮ᱾ ᱛᱤᱱ ᱨᱮᱠᱚ ᱛᱟᱲᱟᱣ ᱠᱮᱫ ᱢᱮᱭᱟ? তোমার মা বাবা যে আমাকে তাড়িয়ে দিল। ᱟᱨᱦᱚᱸᱭ ᱞᱟᱹᱭᱟᱭ ᱛᱟᱲᱟᱣ᱾ ᱭᱟ, ᱵᱤᱱ ᱪᱤᱠᱟᱹᱜ ᱠᱟᱱᱟ ᱵᱤᱱ ᱫᱚ? ᱭᱟ, ᱵᱩᱡᱷᱟᱹᱣ ᱦᱚᱪᱚ ᱞᱤᱧ ᱵᱤᱱ ᱟᱹᱞᱤᱧ ᱦᱚᱸ᱾ ᱛᱟᱲᱟᱣ ᱞᱟᱹᱭᱟᱭ, ᱟᱢ ᱵᱟᱵᱟ ᱛᱤᱠᱤᱱ ᱠᱤᱱ ᱛᱟᱲᱟᱣ ᱠᱤᱫᱤᱧᱟ, ᱛᱤᱱ ᱨᱮ ᱠᱚ ᱛᱟᱲᱟᱣ ᱠᱮᱫ? ᱭᱟ, ᱟᱹᱞᱤᱧ ᱦᱚᱸ ᱱᱟᱹᱧ ᱞᱟᱹᱭᱟ, ᱵᱚᱠᱤᱝ ᱪᱷᱤᱞ ᱪᱮᱫ ᱠᱚ ᱚᱲᱟᱜ? କଣ ଚାଲିଛି କୁହନା ତ? କଣ ଚାଲିଛି? আমাকে কোথায় রাখছো, রাখো। তোর আঁখি দেখা যাবে। ᱦᱟᱯᱮ, ᱦᱟᱯᱮ, ᱛᱷᱤᱨ ᱦᱟᱛᱟᱲ ᱢᱮ᱾ ᱢᱤᱢᱤᱫᱴᱟᱝ ᱛᱮᱵᱚᱱ ᱥᱚᱢᱟᱫᱷᱟᱱᱟ, ᱦᱮᱸ? ᱪᱮᱫ ᱢᱟᱥᱮ ᱟᱢ ᱞᱟᱹᱭ ᱢᱮ, ᱦᱟᱯᱮ ᱟᱸᱡᱚᱢ ᱢᱮ, ᱪᱮᱫ ᱮ ᱞᱟᱹᱭᱮᱜᱼᱟ? ᱪᱮᱫ ᱛᱟᱢ ᱫᱚᱨᱠᱟᱨ? আমাকে এখন কোথায় রাখছো, আমাকে নিয়ে চল। ᱵᱩᱡᱷᱟᱹᱣ ᱞᱮ᱾ ᱚᱠᱟᱛᱮ ᱪᱚᱞ? কোথায়, কোথায়? তোমার মা বাবা যে আমাকে তাড়িয়ে দিল, আমি কোথায় থাকবো এখন? ᱚ ᱦᱚ, ᱦᱟᱯᱮ, ᱦᱟᱯᱮ, ᱤᱧ ᱵᱩᱡᱷᱟᱹᱣ ᱧᱟᱢ ᱠᱮᱜᱼᱟ, ᱢᱟᱱᱮ, ᱚ, ᱞᱟᱜᱟ ᱠᱮᱫᱮ ᱫᱚᱠᱤᱱ᱾ ᱞᱟᱜᱟ ᱠᱟᱛᱷᱟᱭ ᱞᱟᱹᱭᱮᱜᱼᱟ, ᱚᱱᱟ ᱢᱟᱧ ᱞᱟᱹᱭᱟᱫ ᱢᱮ ᱛᱟᱦᱮᱸᱜᱼᱟ ᱢᱟᱲᱟᱝ᱾ ᱦᱮᱸ᱾ ᱢᱟᱲᱟᱝ ᱨᱮᱧ ᱞᱟᱹᱭ ᱠᱟᱣᱫᱮᱭᱟ, ᱞᱟᱹᱭᱟᱫ ᱢᱮ ᱛᱟᱦᱮᱸᱜ ᱤᱧ ᱡᱮ ᱟᱭᱳ ᱵᱟᱵᱟ ᱦᱮᱱᱟᱜ ᱠᱤᱱᱟ, ᱨᱟᱹᱜᱤ ᱜᱮᱭᱟ ᱠᱤᱱ, ᱚᱱᱟ ᱠᱷᱟᱹᱛᱤᱨ ᱚᱠᱟᱨᱤᱧ ᱫᱚᱦᱚ ᱢᱮᱭᱟ? ᱤᱧ ᱫᱚ ᱤᱧᱟᱹᱜ ᱧᱩᱛᱩᱢ ᱛᱮ ᱡᱟᱭᱜᱟ ᱦᱮᱱᱟᱜᱼᱟ, ᱡᱟ ᱵᱤᱨ ᱨᱮᱢ ᱛᱟᱦᱮᱱᱟ, ᱡᱚᱝᱜᱚᱞ ᱵᱚᱱ ᱵᱷᱤᱛᱨᱤ ᱨᱮ ᱨᱚᱦᱤᱵᱚ᱾ ᱱᱚᱜᱼᱚ ᱱᱟ ᱠᱟᱛᱷᱟ ᱜᱮ, ᱱᱚᱜᱼᱚ ᱱᱟ ᱠᱟᱛᱷᱟ ᱜᱮ ᱱᱩᱭ ᱵᱷᱟᱹᱡᱽᱜᱤ ᱦᱚᱸᱧ ᱞᱟᱹᱭᱟᱫᱮ ᱛᱟᱦᱮᱸᱫ᱾ କଣ କହିଲ ମତେ ଭୁଚକି, ମତେ ଭାଜିକି ଖାଇବ କି? ଆଉ ଭାଜିକି କଣ? ସେଇ ପାଇଁ ତ। ᱦᱟᱯᱮ! ତମେ ମତେ ଆଣିକି ଏମିତି କଣ କରୁଛ ମତେ? ଆଉ କଣ କରୁଛି? ତୋତେ ଇଏ କରୁଛି। ᱵᱷᱟᱹᱡᱤ ᱵᱷᱟᱹᱡᱤ ᱫᱚ ᱟᱞᱚᱢ ᱢᱮᱛᱟᱭᱟ, ᱩᱱᱤ ᱠᱷᱟᱨᱟᱯ ᱮ ᱢᱚᱱᱮᱭᱟ᱾ ᱤᱭᱟᱹ, ᱟᱢ ᱢᱤᱫᱴᱟᱝ ᱟᱸᱡᱚᱢ ᱵᱤᱱ, ᱟᱢ ᱚᱱᱟ ᱟᱛᱨᱟ ᱫᱷᱟᱹᱵᱤᱡ ᱞᱟᱝ ᱤᱫᱤ ᱦᱚᱴᱚ ᱠᱟᱠᱤᱱᱟ᱾ ᱦᱮᱸ᱾ ᱦᱮᱸ? ᱚᱱᱟ, ᱮᱭ ᱡᱮ, ᱪᱟᱨ ᱪᱷᱚᱠ, ᱪᱟᱨ ᱪᱷᱚᱠ ᱠᱷᱚᱡ ᱦᱟᱱᱛᱮ ᱪᱟᱞᱟᱜ ᱵᱤᱱ, ᱪᱟᱨ ᱪᱷᱚᱠ ᱠᱷᱚᱡ ᱱᱚᱛᱮ ᱞᱤᱧ ᱨᱩᱣᱟᱹᱲ ᱦᱤᱡᱩᱜᱼᱟ᱾ ᱪᱚᱞᱚ᱾ ଚାରି ଛକ? ହଁ। ସେଟା ଆବାର ତମେ କଣ ଚାହିଁଛ? ମତେ ନେଇଯାଅ କୋଉଠି ରହିବା ପାଇଁ। ନେଇଯାଅ ତମେ। ଉଠାଇ ରଖିଛ ଆମେ। କେଠି ରହିବୁ ତୁ? ନାଇଁ, ᱦᱟᱯᱮ᱾ ᱤᱫᱤ ᱫᱚ ᱵᱟᱝᱟ, ᱢᱟᱱᱮ, ᱱᱚᱰᱮ ᱠᱷᱚᱡ ᱜᱮ ᱪᱟᱞᱟᱜ ᱵᱤᱱ᱾ ᱱᱩᱭ ᱢᱮᱛᱟᱭ ᱠᱟᱱ ᱫᱚ ᱢᱚᱛᱮ ᱨᱩᱠᱷᱤᱵᱩ᱾ ᱱᱤᱭᱟᱹ ᱪᱮᱫ ᱯᱮ ᱵᱟᱹᱧ ᱵᱩᱡᱷᱟᱹᱣ᱾ ᱦᱮᱸ ᱥᱮ, ᱟᱫᱚ ᱵᱟᱞᱟᱝ ᱟᱸᱡᱚᱢᱟ᱾ ᱪᱚᱞᱚ, ᱱᱩᱠᱤᱱ ᱫᱚ ᱛᱟᱦᱮᱱᱟ ᱠᱤᱱ᱾ 哎呦我的妈！